ᱡᱚᱦᱟᱨ ᱜᱮ᱾ ᱛᱮᱦᱮᱧᱟᱜ ᱫᱩᱥᱨᱟᱹ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱥᱟᱹᱜᱩᱱ ᱫᱟᱨᱟᱢ᱾ ᱟᱥᱚᱜ ᱟᱹᱧ ᱵᱮᱥ ᱜᱮᱯᱮ ᱛᱟᱦᱮᱱᱟ, ᱪᱮᱫᱟᱜ ᱥᱮ ᱛᱮᱦᱮᱧ ᱢᱟ ᱨᱚᱵᱤᱵᱟᱨ ᱠᱟᱱᱟ, ᱜᱟᱯᱟ ᱥᱳᱢᱵᱟᱨ᱾ ᱟᱫᱚ ᱜᱟᱯᱟ ᱫᱚ ᱱᱟᱦᱟᱜ ᱜᱚᱢᱦᱟ ᱯᱟᱨᱟᱵᱽ ᱠᱟᱱᱟ ᱟᱵᱚᱣᱟᱜ ᱥᱮ ᱥᱟᱱᱛᱟᱲ ᱠᱚᱣᱟᱜ, ᱟᱨ ᱫᱤᱠᱩ ᱠᱚᱣᱟᱜ ᱢᱟ ᱱᱟᱦᱟᱜ ᱨᱟᱠᱷᱤ ᱵᱚᱱᱫᱷᱚᱱ᱾ ᱟᱫᱚ ᱵᱟᱝᱟ, ᱞᱟᱹᱭᱟᱠᱚ ᱟᱹᱫᱤᱵᱟᱹᱥᱤ ᱠᱚᱦᱚᱸ ᱨᱟᱠᱷᱤ ᱵᱚᱱᱫᱷᱚᱱ ᱯᱟᱞᱚᱱ ᱜᱮᱭᱟ ᱠᱚ᱾ ᱢᱮᱱᱠᱷᱟᱱ ᱨᱟᱠᱷᱤ ᱵᱚᱱᱫᱷᱚᱱ ᱫᱚ ᱟᱹᱫᱤᱵᱟᱹᱥᱤ ᱠᱚᱣᱟᱜ ᱠᱟᱱᱟ, ᱯᱟᱹᱛᱭᱟᱹᱜ ᱠᱟᱹᱱᱟᱹᱧ᱾ ᱢᱮᱱᱠᱷᱟᱱ ᱟᱵᱚ ᱦᱚᱸ ᱟᱹᱫᱤᱵᱟᱹᱥᱤ ᱠᱟᱱ ᱜᱮᱭᱟᱵᱚᱱ, ᱠᱤᱱᱛᱩ ᱟᱹᱫᱤᱵᱟᱹᱥᱤ ᱠᱷᱚᱱ ᱟᱵᱚ ᱫᱚᱵᱚᱱ ᱦᱩᱭᱩᱜ ᱠᱟᱱᱟ ᱥᱟᱨᱱᱟ ᱫᱷᱚᱨᱚᱢ ᱵᱟᱞᱟ ᱥᱟᱱᱛᱟᱲ ᱠᱟᱱᱟ ᱵᱚᱱ᱾ ᱟᱵᱚᱣᱟᱜ ᱫᱚ ᱨᱟᱹᱠᱷᱤ ᱦᱚᱨᱚᱜ ᱫᱚ ᱢᱟᱱᱟ ᱜᱮᱭᱟ, ᱨᱟᱹᱠᱷᱤ ᱫᱚ ᱵᱟᱵᱚᱱ ᱦᱚᱯᱚᱨᱚᱜᱼᱟ᱾ ᱟᱹᱰᱤᱜᱟᱱᱤᱧ ᱧᱮᱞ ᱵᱟᱲᱟ ᱠᱮᱜᱼᱟ, ᱦᱳᱣᱟᱴᱥᱚᱯ ᱠᱚᱨᱮ ᱮᱢᱟᱱ ᱠᱚᱨᱮ ᱜᱚᱴᱟᱜᱤᱧ ᱧᱮᱞ ᱵᱟᱲᱟ ᱠᱮᱜᱼᱟ᱾ ᱧᱮᱞ ᱵᱟᱲᱟ ᱠᱟᱛᱮ ᱱᱚᱣᱟᱧ ᱟᱭ ᱩᱢᱟᱹᱱ ᱠᱮᱜᱼᱟ, ᱛᱚᱵᱮ ᱨᱟᱹᱠᱷᱤ ᱛᱚᱞ ᱫᱚ ᱢᱟᱱᱟ ᱜᱮᱭᱟ᱾ ᱪᱮᱫᱟᱜ ᱥᱮ ᱟᱨ ᱟᱥᱮᱠᱟ, ᱢᱩᱲᱩᱫ ᱟᱥᱮᱠᱟ ᱱᱤᱱᱟᱹᱜ ᱤᱧ ᱢᱮᱛᱟᱭᱟ, ᱨᱟᱹᱠᱷᱤ ᱛᱚᱞ ᱟᱵᱚᱣᱟᱜ ᱵᱟᱝ ᱠᱟᱱᱟ, ᱨᱟᱠᱷᱤ ᱵᱚᱱᱫᱷᱚᱱ ᱟᱵᱚᱣᱟᱜ ᱵᱟᱝ ᱠᱟᱱᱟ, ᱟᱵᱚᱣᱟᱜ ᱫᱚ ᱜᱚᱢᱦᱟ ᱯᱟᱨᱟᱵᱽ ᱠᱟᱱ ᱜᱮᱭᱟ᱾ ᱟᱫᱚ ᱨᱟᱹᱠᱷᱤ ᱛᱚᱞ ᱢᱩᱪᱟᱹᱫᱚᱜ ᱞᱟᱹᱜᱤᱫ ᱠᱷᱟᱱ, ᱨᱟᱹᱠᱷᱤ ᱛᱚᱞ ᱢᱩᱪᱟᱹᱫᱚᱜ ᱞᱟᱹᱜᱤᱫ ᱠᱷᱟᱱ ᱢᱤᱫᱴᱟᱝ ᱠᱟᱹᱢᱤ ᱦᱩᱭᱩᱜᱼᱟ ᱜᱚᱢᱠᱮ᱾ ᱚᱱᱟ ᱠᱟᱹᱢᱤ ᱫᱚ ᱪᱮᱫ ᱯᱮ ᱵᱟᱲᱟᱭᱟ? ᱢᱩᱲᱩᱫ ᱟᱥᱮᱠᱟ ᱡᱚᱛᱚ ᱢᱟᱹᱡᱷᱤ ᱢᱮᱛᱟ ᱠᱚᱢᱟᱭ, ᱜᱚᱰᱮᱛ, ᱯᱟᱨᱟᱱᱤᱠ, ᱵᱷᱚᱞᱵᱟᱹᱭ ᱡᱟᱦᱟᱸ ᱛᱤᱱᱟᱹᱜ ᱢᱮᱱᱟᱜ ᱠᱚᱣᱟ ᱡᱚᱛᱚᱭ ᱢᱮᱛᱟ ᱠᱚᱢᱟ, ᱫᱮᱱᱟ ᱢᱤᱢᱤᱫᱴᱟᱝ ᱞᱤᱥᱴᱤ ᱠᱟᱠᱚ ᱯᱮ᱾ ᱚᱠᱚᱭ ᱠᱚ? ᱩᱱᱠᱩ ᱫᱚᱠᱚ ᱦᱩᱭᱩᱜ ᱠᱟᱱᱟ, ᱚᱠᱚᱭ ᱫᱚ ᱨᱟᱹᱠᱷᱤ ᱦᱚᱨᱚᱜᱤᱡ ᱟᱨ ᱚᱠᱚᱭ ᱫᱚ ᱨᱟᱹᱠᱷᱤ ᱛᱚᱛᱚᱞᱤᱡ᱾ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱡᱚᱛᱚ ᱢᱟᱹᱡᱷᱤ ᱜᱮ ᱚᱱᱟ ᱫᱚᱠᱚ ᱞᱤᱥᱴᱤ ᱫᱚᱦᱚ ᱠᱟᱠᱚ ᱢᱟ᱾ ᱱᱚᱣᱟ ᱠᱷᱟᱹᱛᱤᱨᱤᱧ ᱢᱮᱱᱮᱫᱼᱟ, ᱱᱩᱠᱩ ᱫᱚ ᱢᱤᱢᱤᱫᱴᱟᱝ ᱥᱟᱥᱛᱤ ᱫᱚᱱᱰᱚ ᱵᱟᱝ ᱮᱢᱟ ᱠᱚ ᱠᱷᱟᱱ ᱫᱚ ᱵᱟᱝ ᱜᱟᱱᱚᱜᱼᱟ᱾ ᱵᱟᱝᱠᱷᱟᱱ ᱥᱟᱱᱛᱟᱲ ᱥᱚᱢᱟᱡᱽ ᱱᱚᱝᱠᱟ ᱨᱮᱜᱮ ᱵᱟᱹᱭ ᱵᱟᱹᱭᱛᱮ ᱢᱩᱪᱟᱹᱫᱚᱜᱼᱟ᱾ ᱱᱚᱣᱟ ᱫᱚ ᱫᱚᱱᱰᱚ ᱫᱚ ᱱᱚᱣᱟ ᱠᱟᱱᱟ, ᱟᱫᱚ ᱡᱟᱦᱟᱸ ᱛᱤᱱᱟᱹᱝ ᱠᱚᱲᱟ ᱦᱩᱭᱩᱜ ᱟᱨ ᱵᱟᱝ ᱠᱩᱲᱤ ᱦᱩᱭᱩᱜ, ᱩᱱᱠᱤᱱ ᱫᱚ ᱪᱷᱟᱹᱰᱩᱭ ᱠᱤᱱ ᱞᱮᱠᱷᱟᱜ ᱢᱟ, ᱦᱚᱯᱚᱨᱚᱜ ᱮᱱᱟ ᱥᱮᱠᱤᱱ ᱨᱟᱹᱠᱷᱤ, ᱩᱱᱠᱤᱱ ᱫᱚᱠᱤᱱ ᱵᱟᱹᱦᱩ ᱡᱟᱶᱟᱭᱮᱱᱟ᱾ ᱵᱟᱯᱞᱟ ᱡᱚᱦᱚᱜ ᱡᱮᱞᱮᱠᱟ ᱥᱟᱠᱚᱢ ᱵᱚᱱ ᱦᱚᱯᱚᱨᱚᱜᱼᱟ, ᱟᱵᱡᱚᱜ ᱟᱵᱚᱱ, ᱫᱟᱠᱟ ᱰᱩᱸᱵᱩᱜ, ᱪᱮᱫ ᱠᱚ ᱩᱛᱩ ᱠᱚ, ᱚᱱᱟ ᱞᱮᱠᱟᱜᱮ ᱱᱩᱠᱤᱱ ᱫᱚᱠᱤᱱ ᱪᱷᱟᱹᱰᱣᱤᱭᱮᱱᱟ᱾ ᱤᱧᱟᱹᱜ ᱢᱮᱱ ᱛᱮᱫᱚ, ᱟᱹᱵᱤᱱ ᱟᱨ ᱟᱯᱮᱭᱟᱜ ᱢᱮᱱ ᱛᱮ ᱦᱟᱸᱜ ᱪᱮᱫ ᱠᱟᱱᱟ, ᱚᱱᱟ ᱢᱟ ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱢᱚᱱᱮ ᱠᱟᱛᱷᱟ ᱤᱧ ᱞᱟᱹᱭᱮᱫ ᱟᱹᱧ᱾ ᱟᱪᱪᱷᱟ, ᱡᱩᱫᱤ ᱩᱱᱠᱤᱱ ᱠᱤᱱ ᱪᱷᱟᱹᱰᱣᱤᱭᱮᱱᱟ, ᱛᱚᱵᱮ ᱫᱷᱤᱱᱟᱹᱝ ᱤᱛᱩᱫ ᱥᱤᱸᱫᱩᱨ ᱵᱤᱫᱟᱹᱞ ᱦᱚᱸ ᱱᱚᱣᱟ ᱫᱚᱜᱮ ᱦᱩᱭᱩᱜ ᱢᱟ᱾ ᱫᱷᱤᱱᱟᱹᱝ ᱟᱹᱠᱤᱱᱟᱜ ᱵᱟᱯᱞᱟ ᱵᱤᱫᱟᱹᱞ ᱟᱨ ᱵᱟᱝ ᱡᱟᱶᱟᱭᱚᱜ ᱵᱤᱫᱟᱹᱞ, ᱩᱱ ᱡᱚᱦᱚᱜ ᱦᱚᱸ ᱫᱮᱦᱟᱸᱜ ᱪᱷᱟᱹᱰᱣᱤ ᱢᱮᱱᱛᱮ ᱚᱠᱟ ᱞᱮᱠᱟ ᱪᱷᱟᱹᱰᱣᱤ ᱦᱚᱲᱟᱜ ᱵᱤᱦᱤᱛ, ᱚᱱᱠᱟ ᱜᱮᱵᱚᱱ ᱜᱟᱱ ᱛᱟᱠᱚ ᱢᱟ ᱟᱠᱚᱣᱟᱜ ᱠᱟᱹᱢᱤ ᱫᱚ᱾ ᱚᱱᱟ ᱠᱷᱟᱹᱛᱤᱨᱤᱧ ᱢᱮᱱᱮᱫᱼᱟ, ᱫᱮᱦᱟᱸᱜ ᱢᱟᱹᱡᱷᱤ ᱦᱟᱲᱟᱢ, ᱜᱚᱰᱮᱛ, ᱯᱟᱨᱟᱱᱤᱠ, ᱵᱚᱞᱵᱟᱹᱭ, ᱱᱚᱣᱟ ᱠᱚᱜᱮ ᱩᱱᱠᱩ ᱫᱚ ᱮᱢᱟ ᱠᱚᱢᱟ᱾ ᱫᱮᱦᱟᱸᱜ ᱟᱯᱮᱭᱟᱜ ᱜᱚᱨᱟᱢ ᱨᱮ, ᱟᱢᱟᱜ ᱴᱚᱞᱟ ᱨᱮ ᱚᱠᱟ ᱠᱚᱨᱮ ᱪᱮᱫ ᱦᱩᱭᱩᱜ ᱠᱟᱱᱟ, ᱚᱱᱟ ᱵᱷᱟᱹᱜᱤ ᱴᱷᱤᱠ ᱧᱮᱞ ᱯᱚᱨᱚᱠ ᱠᱟᱛᱮ, ᱴᱷᱤᱠᱟᱹ ᱫᱚᱦᱚ ᱠᱟᱛᱮ, ᱚᱞ ᱠᱟᱛᱮ ᱫᱚᱦᱚ ᱠᱟᱜ ᱢᱮ᱾ ᱟᱥᱚᱜ ᱠᱟᱹᱱᱟᱹᱧ ᱯᱟᱞᱮ ᱱᱚᱣᱟ ᱨᱟᱱ ᱟᱨ ᱵᱟᱝ ᱱᱚᱣᱟ ᱤᱧᱟᱹᱜ ᱯᱞᱟᱱ ᱵᱟᱹᱭ ᱵᱟᱹᱭᱛᱮ ᱟᱵᱚ ᱥᱟᱱᱛᱟᱲ ᱥᱚᱢᱟᱡᱽ ᱮ ᱵᱚᱫᱚᱞᱟ᱾ ᱢᱟᱱᱮ ᱥᱟᱱᱛᱟᱲ ᱥᱚᱢᱟᱡᱽ ᱮ ᱵᱚᱫᱚᱞᱟ, ᱢᱟᱱᱮ ᱨᱟᱹᱠᱷᱤ ᱛᱚᱞ ᱫᱚ ᱦᱟᱸᱜ ᱵᱚᱱ ᱵᱚᱱᱫᱚᱜᱼᱟ ᱯᱟᱞᱮ᱾ ᱪᱮᱫᱟᱜ ᱥᱮ ᱜᱚᱱᱚᱝ ᱦᱚᱸ ᱪᱷᱟᱹᱰᱣᱤ ᱜᱚᱱᱚᱝ ᱮ ᱯᱟᱲᱟᱣᱟ, ᱠᱷᱟᱸᱰᱟ ᱞᱩᱜᱽᱲᱤ ᱠᱚᱦᱚᱸ ᱚᱱᱠᱟ ᱜᱮ, ᱡᱚᱛᱚ ᱜᱮ ᱚᱱᱠᱟ ᱜᱮ᱾ ᱠᱷᱟᱱ ᱫᱚ ᱯᱟᱞᱮ ᱜᱟᱱᱚᱜᱼᱟ, ᱚᱱᱟᱧ ᱵᱷᱟᱹᱵᱤᱭᱮᱫᱼᱟ᱾ ᱚᱱᱟ ᱠᱷᱟᱹᱛᱤᱨ ᱤᱧᱟᱹᱜ ᱢᱮᱱ ᱛᱮᱫᱚ ᱱᱚᱣᱟᱧ ᱢᱮᱱᱮᱫᱼᱟ, ᱫᱮᱦᱟᱜ ᱢᱩᱬᱩᱛ ᱟᱥᱮᱠᱟ ᱡᱚᱛᱚ ᱢᱟᱹᱡᱷᱤ ᱜᱮ ᱟᱹᱵᱤᱱ ᱢᱮᱛᱟ ᱠᱚᱵᱤᱱ ᱥᱮ, ᱱᱚᱝᱠᱟ ᱠᱟᱹᱢᱤ ᱯᱮ, ᱱᱚᱝᱠᱟ ᱠᱟᱹᱢᱤ ᱯᱮ᱾ ᱱᱚᱜᱼᱚᱭ ᱛᱚ ᱥᱩᱱᱫᱚᱨ ᱢᱳᱦᱚᱱ ᱥᱚᱨᱮᱱ ᱢᱤᱫᱴᱟᱝ ᱢᱮᱥᱮᱡᱽ ᱮ ᱵᱷᱮᱡᱟ ᱠᱮᱜᱼᱟ᱾ ᱦᱚᱸ, ᱱᱚᱜᱼᱚᱭ ᱱᱚᱣᱟ ᱨᱮᱦᱚᱸ ᱚᱱᱟᱜᱮ ᱚᱞ ᱟᱠᱟᱫᱼᱟᱭ᱾ ᱧᱮᱞ ᱠᱮᱜᱼᱟ ᱵᱚᱱ᱾ ᱢᱟ, ᱤᱱᱟᱹ ᱯᱚᱨᱮ ᱢᱩᱬᱩᱛ ᱟᱥᱮᱠᱟ, ᱤᱧᱟᱹᱜ ᱠᱟᱛᱷᱟᱢ ᱠᱩᱥᱤᱭᱟᱜᱼᱟ ᱵᱟᱢ ᱠᱩᱥᱤᱭᱟᱜᱼᱟ ᱤᱧ ᱢᱟ ᱵᱟᱹᱧ ᱵᱟᱲᱟᱭᱟ᱾ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱳᱣᱟᱴᱥᱚᱯ ᱛᱮ ᱢᱮᱥᱮᱡᱽ ᱠᱮᱜᱼᱟ, ᱱᱚᱜᱼᱚᱭ ᱱᱟ ᱥᱩᱱᱫᱚᱨ ᱢᱳᱦᱚᱱ ᱥᱚᱨᱮᱱ ᱱᱚᱣᱟ ᱠᱟᱛᱷᱟᱭ ᱢᱮᱱ ᱦᱚᱪᱚ ᱠᱮᱜᱼᱟ᱾ ᱟᱫᱚ ᱢᱩᱬᱩᱛ ᱟᱥᱮᱠᱟ, ᱢᱟ ᱱᱤᱛᱚᱜ ᱫᱚ ᱟᱢᱟᱜ ᱠᱟᱹᱢᱤ, ᱟᱨ ᱵᱟᱝ ᱫᱤᱥᱚᱢ ᱨᱮᱱ ᱯᱟᱨᱜᱟᱱᱟ ᱠᱚ, ᱱᱤᱭᱟᱹ ᱯᱚᱨᱮ ᱫᱚ ᱟᱯᱮᱭᱟᱜ ᱠᱟᱹᱢᱤ, ᱪᱮᱫᱟᱜ ᱥᱮ ᱤᱧᱟᱹᱜ ᱠᱟᱹᱢᱤ ᱫᱚᱧ ᱪᱟᱵᱟ ᱟᱠᱟᱫᱼᱟ᱾ ᱪᱮᱫᱟᱜ ᱥᱮ ᱤᱧ ᱚᱠᱟᱧ ᱩᱭᱦᱟᱹᱨ ᱞᱮᱜᱼᱟ, ᱚᱱᱟ ᱞᱟᱹᱭ ᱠᱮᱜᱼᱟ᱾ ᱟᱫᱚ ᱥᱟᱹᱨᱤ ᱥᱮ ᱠᱷᱟᱹᱞᱤ, ᱚᱱᱟ ᱫᱚ ᱟᱯᱮ ᱜᱮᱯᱮ ᱞᱟᱹᱭ ᱥᱚᱡᱷᱮᱭᱟᱹᱧᱟ᱾ ᱪᱮᱫᱟᱜ ᱥᱮ ᱵᱟᱝᱟ ᱫᱚ ᱵᱟᱝᱟ, ᱮᱱᱛᱮ ᱨᱮᱦᱚᱸ ᱡᱚᱛᱚ ᱦᱚᱲ ᱠᱚ ᱵᱟᱹᱜᱤᱭᱟ, ᱛᱚᱵᱮ ᱛᱚ ᱟᱵᱚ ᱥᱟᱱᱛᱟᱲ ᱥᱚᱢᱟᱡᱽ ᱞᱮᱠᱟ ᱫᱚ ᱥᱚᱢᱟᱡᱽ ᱫᱚ ᱧᱮᱞᱚᱜᱼᱟ᱾ ᱚᱱᱟ ᱠᱷᱟᱹᱛᱤᱨ ᱤᱧ ᱫᱚ ᱱᱚᱣᱟ ᱠᱟᱛᱷᱟᱧ ᱢᱮᱱ ᱦᱚᱪᱚᱭᱮᱫᱼᱟ᱾ ᱟᱪᱪᱷᱟ, ᱴᱷᱤᱠ ᱜᱮᱭᱟ, ᱢᱟ ᱛᱚᱵᱮ ᱡᱚᱦᱟᱨ᱾ ᱟᱨ ᱢᱤᱫᱴᱮᱱ ᱠᱟᱛᱷᱟ, ᱱᱚᱣᱟ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱜ ᱯᱮ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱠᱩᱥᱤᱭᱟᱜ ᱠᱟᱱᱟ ᱥᱮ ᱵᱟᱝ, ᱚᱱᱟ ᱢᱟᱨᱮᱱᱟᱜ ᱠᱟᱛᱷᱟ ᱫᱚ ᱪᱷᱟᱰᱚ, ᱦᱟᱱᱛᱮ ᱫᱚ ᱪᱮᱫ ᱟᱫᱚᱧ ᱞᱟᱹᱭᱟ, ᱚᱱᱟ ᱯᱮ ᱵᱟᱰᱟᱭ ᱜᱮᱭᱟ, ᱟᱫᱚ ᱚᱱᱛᱮ ᱫᱚ ᱵᱟᱹᱧ ᱞᱟᱹᱭᱟ᱾ ᱢᱟ, ᱚᱱᱟ ᱫᱚ ᱟᱯᱮ ᱠᱟᱜ ᱯᱮ, ᱦᱮᱸ ᱥᱮ? ᱟᱨ ᱠᱚᱢᱮᱱᱴ ᱠᱟᱛᱮ ᱞᱟᱹᱭᱟᱹᱧ ᱯᱮ ᱪᱮᱫ ᱞᱮᱠᱟ, ᱪᱮᱫ ᱵᱚᱱ ᱪᱤᱠᱟᱹᱭᱟ, ᱪᱮᱫ ᱫᱚ ᱵᱟᱝᱟ, ᱤᱱᱟᱹ ᱠᱟᱛᱷᱟ ᱜᱮ᱾ ᱡᱚᱦᱟᱨ᱾